ᱥᱳᱲᱮ ᱠᱚ ᱡᱚᱢᱟ᱾ ᱛᱟᱦᱞᱮ ᱵᱚᱸᱜᱟ ᱥᱳᱲᱮ ᱠᱚ ᱢᱮᱱᱟ᱾ ᱠᱟᱡᱮ ᱟᱵᱚ ᱟᱵᱚᱣᱟᱜ ᱥᱟᱦᱤᱛᱛᱚᱢ ᱪᱚᱨᱪᱟᱭᱟ᱾ ᱟᱢ ᱡᱩᱫᱤ ᱡᱟᱦᱮᱨᱮᱢ ᱪᱟᱵᱟ ᱠᱮᱫᱟ, ᱚᱠᱟᱨᱮ ᱥᱟᱦᱤᱛᱛᱚᱢ ᱤᱭᱟᱹ? ᱡᱟᱦᱟᱸᱭ ᱫᱷᱚᱨᱢᱚ ᱨᱮᱱᱟᱜ ᱫᱷᱚ ᱵᱟᱭ ᱵᱟᱲᱟᱭᱟ, ᱩᱱᱤ ᱡᱩᱫᱤ ᱫᱷᱚᱨᱢᱚ ᱜᱩᱨᱩ ᱨᱮᱱᱟᱜ ᱠᱚᱨᱢᱚᱭ ᱠᱚᱨᱟᱣᱟ, ᱚᱱᱟ ᱡᱟᱹᱛᱤ ᱛᱟᱦᱮᱱᱟ? ᱴᱷᱟᱹᱠᱩᱨ ᱴᱷᱮᱱ ᱦᱤᱨᱞᱟᱹ ᱜᱮ ᱢᱟᱱᱮ ᱟᱢᱟᱜ ᱡᱤᱵᱚᱱ, ᱟᱢᱟᱜ ᱡᱤᱵᱚᱱ ᱜᱮ ᱛᱟᱵᱚᱱ ᱫᱷᱚᱨᱢᱚ, ᱡᱤᱣᱤ ᱜᱮ ᱛᱟᱵᱚᱱ ᱫᱷᱚᱨᱢᱚ᱾ ᱱᱚᱣᱟ ᱨᱮᱱ ᱟᱨᱟᱫᱷᱚ ᱠᱟᱱᱟ ᱵᱚᱱ ᱟᱵᱚ ᱥᱟᱱᱛᱟᱲ᱾ ᱴᱷᱟᱹᱠᱩᱨ ᱫᱚ ᱚᱠᱚᱭ ᱠᱟᱱᱟ? ᱴᱷᱟᱹᱠᱩᱨ ᱫᱚ ᱦᱟᱸᱥ ᱟᱨ ᱦᱟᱸᱥᱞᱤ ᱨᱩᱯ ᱛᱮ ᱡᱟᱱᱟᱢ ᱮᱱᱟ᱾ ᱦᱟᱸᱥ ᱟᱨ ᱦᱟᱸᱥᱞᱤ, ᱟᱢ ᱫᱚ ᱱᱚᱣᱟ ᱨᱮᱱᱟᱜ ᱢᱟ, ᱤᱧ ᱞᱟᱹᱭᱟ ᱠᱟᱛᱷᱟ ᱨᱮᱱᱟᱜ ᱱᱚᱣᱟ ᱠᱟᱹᱴᱤᱡ ᱵᱟᱲᱟᱭ ᱠᱟᱜ ᱯᱮ, ᱠᱤᱱᱛᱩ ᱱᱚᱣᱟ ᱦᱟᱸᱥ ᱟᱨ ᱦᱟᱸᱥᱞᱤ, ᱱᱮᱛᱟᱨ ᱦᱚᱸ ᱦᱟᱸᱥ ᱦᱟᱸᱥᱞᱤ ᱢᱮᱱᱟᱜ ᱠᱚᱣᱟ, ᱠᱤᱱᱛᱩ ᱵᱟᱨᱭᱟ ᱜᱮᱠᱤᱱ ᱵᱤᱞᱤᱭᱟ᱾ ᱠᱤᱱᱛᱩ ᱱᱮᱛᱟᱨ ᱨᱮ ᱱᱩᱠᱩ ᱯᱨᱟᱠᱨᱤᱛᱤᱠ ᱡᱮ ᱡᱟᱦᱟᱸᱭ ᱦᱟᱸᱥ ᱦᱟᱸᱥᱞᱤ ᱢᱮᱱᱟᱜ ᱠᱚᱣᱟ, ᱱᱩᱠᱩ ᱠᱤ ᱵᱟᱨᱭᱟ ᱜᱮᱠᱚ ᱵᱤᱞᱤᱭᱟ? ᱩᱱᱠᱩ ᱵᱟᱨ ᱯᱮ ᱜᱟᱱᱰᱟ ᱠᱚ ᱵᱤᱞᱤᱭᱟ᱾ ᱠᱤᱱᱛᱩ ᱥᱟᱥᱛᱨᱚ ᱨᱮᱱ